ᱜᱮ ᱦᱟᱺᱰᱤ, ᱦᱟᱺᱰᱤ ᱟᱵᱚ ᱴᱷᱮᱱ ᱢᱮᱱᱟᱜᱼᱟ, ᱦᱟᱺᱰᱤ ᱛᱚᱞ ᱟᱠᱟᱫ ᱵᱚᱱᱟᱭ᱾ ᱚᱱᱟᱛᱮ ᱛᱮᱦᱮᱧ ᱵᱟᱵᱚᱱ ᱵᱮᱱᱟᱣ ᱫᱟᱲᱮᱭᱟᱜ ᱠᱟᱱᱟ᱾ ᱜᱤᱫᱽᱨᱟᱹ ᱱᱤᱛᱚᱜ ᱠᱟᱹᱴᱤᱡ ᱠᱟᱹᱴᱤᱡ ᱩᱢᱮᱨ ᱨᱮ ᱦᱟᱺᱰᱤ ᱛᱷᱟᱹᱨᱤ ᱨᱮᱠᱚ ᱰᱩᱵᱩᱡ ᱠᱚᱜ ᱠᱟᱱᱟ, ᱯᱟᱲᱦᱟᱣ ᱞᱤᱠᱷᱟᱹᱣ ᱫᱚ ᱵᱟᱠᱚ ᱫᱷᱮᱭᱟᱱᱟᱜ ᱠᱟᱱᱟ᱾ ᱟᱫᱚ ᱪᱤᱠᱟᱹᱛᱮ ᱢᱟᱨᱟᱝ ᱦᱚᱲᱮᱢ ᱵᱮᱱᱟᱜᱼᱟ? ᱟᱫᱚᱢ ᱢᱮᱱᱟ ᱫᱤᱠᱩ ᱜᱮᱠᱚ ᱵᱮᱱᱟᱜ ᱠᱟᱱᱟ ᱦᱟᱨ ᱡᱟᱭᱜᱟ ᱨᱮ, ᱦᱟᱸᱰᱮ ᱱᱟᱸᱰᱮ ᱵᱚᱞᱮ ᱢᱟᱨᱟᱝ ᱢᱟᱨᱟᱝ ᱥᱟᱦᱮᱵᱽ᱾ ᱟᱫᱚ ᱟᱵᱚ ᱢᱟᱪᱚᱝ ᱯᱟᱲᱦᱟᱜ ᱟᱵᱚᱱ ᱛᱚᱵᱮ ᱛᱚᱵᱚᱱ ᱵᱮᱱᱟᱣ ᱠᱮᱫᱟ᱾ ᱟᱫᱚ ᱚᱱᱠᱟ ᱜᱮ ᱡᱚᱛᱚ ᱜᱮ ᱯᱷᱩᱞᱳ ᱡᱷᱟᱱᱚ ᱵᱮᱱᱟᱜ ᱯᱮ, ᱟᱨ ᱯᱷᱩᱞᱳ ᱡᱷᱟᱱᱚ ᱵᱮᱱᱟᱣ ᱟᱵᱚᱱ ᱛᱚᱵᱮ ᱜᱮ ᱱᱤᱛᱚᱜ ᱟᱵᱚᱣᱟᱜ ᱥᱟᱱᱛᱟᱞ ᱥᱚᱢᱟᱡᱽ ᱫᱚ ᱨᱚᱯᱷᱟ ᱨᱩᱣᱟᱹᱲᱚᱜ ᱛᱟᱵᱚᱱᱟ, ᱴᱷᱤᱠ ᱫᱚ ᱦᱩᱭᱩᱜᱼᱟ᱾ ᱠᱟᱦᱮ ᱠᱤ ᱵᱟᱵᱟ ᱛᱟᱠᱚ ᱢᱟ ᱡᱟᱫᱟ ᱫᱚ ᱦᱟᱺᱰᱤ ᱯᱟᱹᱣᱨᱟᱹ ᱠᱚ ᱧᱩᱭᱫᱟ, ᱟᱨ ᱱᱚᱣᱟ ᱪᱮᱱᱮᱞ ᱢᱟᱫᱷᱭᱚᱢ ᱛᱮ ᱱᱚᱜᱼᱚᱭ ᱤᱧ ᱢᱮᱛᱟ ᱯᱮ ᱠᱟᱱᱟ, ᱱᱚᱣᱟ ᱦᱟᱺᱰᱤ ᱯᱟᱹᱣᱨᱟᱹ ᱛᱷᱚᱲᱟ ᱜᱟᱱ ᱠᱚᱢ ᱛᱟᱵᱚᱱ ᱯᱮ, ᱟᱨ ᱚᱞᱚᱜ ᱯᱟᱲᱦᱟᱜ ᱨᱮ ᱞᱟᱦᱟᱜ ᱛᱟᱵᱚᱱ ᱯᱮ, ᱟᱨ ᱵᱟᱠᱷᱟᱡ ᱟᱵᱚ ᱫᱚ ᱱᱚᱝᱠᱟ ᱜᱮ ᱱᱚᱣᱟ ᱡᱷᱟᱲᱠᱷᱚᱸᱰ ᱫᱤᱥᱚᱢ ᱫᱚ ᱰᱩᱵᱩᱡ ᱜᱮᱵᱚᱱ ᱫᱚᱦᱚᱭᱟ᱾ ᱚᱱᱟ ᱫᱩᱞᱟᱹᱲ ᱥᱟᱹᱜᱟᱹᱭ ᱟᱨ ᱵᱟᱡᱟᱨ ᱠᱚᱨᱮ ᱛᱟᱦᱮᱱ ᱦᱩᱭᱩᱜ ᱠᱟᱱᱟ᱾ ᱱᱚᱣᱟ ᱫᱚ ᱠᱟᱹᱦᱤ ᱱᱟ ᱠᱟᱹᱦᱤ ᱢᱚᱛᱞᱚᱵ ᱠᱷᱩᱫ ᱨᱮᱦᱚᱸ ᱜᱟᱹᱞᱛᱤ ᱫᱚ ᱛᱟᱦᱮᱱ ᱠᱟᱱ ᱜᱮᱭᱟ᱾ ᱮᱭᱥᱮ ᱫᱚ ᱵᱟᱝ ᱠᱟᱱᱟ ᱠᱤ ᱢᱤᱫᱴᱮᱡ ᱠᱚᱲᱟᱣᱟᱜ ᱜᱟᱹᱞᱛᱤ ᱠᱟᱱᱟ, ᱠᱩᱲᱤ ᱠᱚᱲᱟ ᱵᱟᱱᱟᱨᱟᱜ ᱜᱟᱹᱞᱛᱤ ᱛᱮᱜᱮ ᱱᱚᱣᱟ ᱫᱚ ᱦᱩᱭᱩᱜ ᱠᱟᱱᱟ᱾ ᱚᱱᱟ ᱛᱮᱜᱮ ᱱᱚᱣᱟ ᱪᱤᱡᱽ ᱫᱚ ᱦᱩᱭᱩᱜ ᱠᱟᱱᱟ᱾ ᱛᱮᱦᱮᱧ ᱦᱟᱸᱰᱮᱢ ᱟᱸᱡᱚᱢᱟ ᱜᱷᱚᱴᱱᱟ ᱦᱩᱭᱱᱟ, ᱱᱟᱰᱮᱢ ᱟᱸᱡᱚᱢᱟ ᱜᱷᱚᱴᱱᱟ ᱦᱩᱭᱱᱟ, ᱢᱚᱛᱞᱚᱵ ᱵᱚᱦᱩᱛ ᱡᱟᱭᱜᱟ ᱨᱮ ᱜᱷᱚᱴᱱᱟ᱾ ᱟᱨ ᱡᱟᱫᱟ ᱠᱟᱛᱮ ᱢᱟ ᱱᱚᱣᱟ ᱡᱟᱛᱨᱟ ᱯᱟᱛᱟ, ᱡᱟᱛᱨᱟ ᱯᱟᱛᱟ ᱢᱮᱞᱟ ᱴᱷᱮᱞᱟ ᱛᱮᱜᱮ ᱱᱚᱣᱟ ᱫᱚ ᱦᱩᱭᱩᱜ ᱠᱟᱱᱟ᱾ ᱟᱜᱟᱨ ᱛᱮᱦᱮᱧ ᱡᱮᱭᱥᱮ ᱫᱤᱠᱩ ᱠᱚ ᱪᱟᱞᱟᱜ ᱠᱟᱱᱟ ᱱᱤᱛᱚᱜ ᱚᱨᱠᱮᱥᱴᱨᱟ ᱠᱚ ᱩᱫᱩᱜ ᱮᱫᱟ, ᱪᱮᱫ ᱚᱨᱠᱮᱥᱴᱨᱟ ᱨᱮ ᱠᱩᱲᱤ ᱜᱤᱫᱽᱨᱟᱹ ᱠᱚ ᱥᱟᱢᱤᱞᱚᱜ ᱠᱟᱱᱟ? ᱵᱟᱝᱜᱮ, ᱤᱧ ᱫᱚ ᱮᱱᱛᱮᱫ ᱛᱮᱦᱮᱧ ᱫᱷᱟᱹᱨᱤᱡ ᱫᱚ ᱵᱟᱹᱧ ᱧᱮᱞ ᱟᱠᱟᱫ ᱠᱚᱣᱟ᱾ ᱟᱫᱚ ᱱᱚᱝᱠᱟ ᱜᱮ ᱟᱜᱟᱨ ᱟᱵᱚ ᱛᱮᱦᱮᱧ ᱡᱟᱛᱨᱟ ᱯᱟᱛᱟ ᱵᱚᱱ ᱵᱚᱱᱫ ᱞᱮᱠᱷᱟᱱ, ᱟᱨ ᱵᱟᱵᱚᱱ ᱵᱚᱱᱫ ᱨᱮᱦᱚᱸ ᱟᱜᱟᱨ ᱠᱚᱲᱟ ᱜᱤᱫᱽᱨᱟᱹ ᱢᱚᱛᱚ ᱜᱮᱯᱮ ᱧᱮᱞ ᱞᱮᱠᱷᱟᱱ ᱪᱮᱫ ᱫᱤᱠᱠᱟᱛ ᱦᱮᱱᱟᱝᱟ? ᱪᱮᱫ ᱫᱚ ᱱᱚᱣᱟ ᱡᱟᱛᱨᱟ ᱯᱟᱛᱟ ᱫᱚ ᱤᱧ ᱠᱷᱚᱱ ᱫᱚ ᱮᱠᱫᱚᱢ ᱵᱤᱨᱳᱫᱷ ᱜᱮᱭᱟ᱾ ᱤᱧ ᱠᱷᱚᱱ ᱫᱚ ᱵᱤᱨᱳᱫᱷ ᱜᱮᱭᱟ ᱡᱮ ᱠᱤ ᱱᱚᱣᱟ ᱫᱚ ᱵᱚᱱᱫᱚᱜ ᱪᱟᱹᱦᱤ᱾ ᱟᱨ ᱵᱚᱱᱫ ᱞᱮᱠᱷᱟᱱ ᱜᱮ ᱟᱵᱚ ᱫᱚ ᱥᱟᱹᱦᱤ ᱨᱟᱥᱛᱟ ᱨᱮᱵᱚᱱ ᱦᱤᱡᱩᱜᱼᱟ ᱦᱚᱲ ᱦᱚᱯᱚᱱ ᱫᱚ᱾ ᱟᱨ ᱚᱱᱟ ᱛᱮᱜᱮ ᱛᱮᱦᱮᱧ ᱵᱚᱱ ᱰᱩᱵᱟᱹᱣ ᱪᱟᱵᱟᱣ ᱠᱟᱱᱟ, ᱦᱟᱺᱰᱤ ᱯᱟᱹᱣᱨᱟᱹ ᱟᱨ ᱡᱟᱛᱨᱟ ᱯᱟᱛᱟ ᱛᱮᱵᱚᱱ ᱰᱩᱵᱟᱹᱣ ᱪᱟᱵᱟᱣ ᱠᱟᱱᱟ᱾ ᱟᱫᱚ ᱛᱮᱦᱮᱧ ᱫᱤᱫᱤ ᱱᱚᱰᱮ ᱡᱟᱦᱟᱸ ᱯᱮ ᱩᱰᱷᱟᱹᱣ ᱠᱮᱜᱼᱟ, ᱱᱚᱣᱟ ᱟᱹᱠᱷᱤᱨ ᱱᱚᱣᱟ ᱥᱟᱱᱛᱟᱞ ᱥᱚᱢᱟᱡᱽ ᱨᱮ ᱛᱮᱦᱮᱧ ᱟᱯᱮ ᱛᱤᱨᱞᱟᱹ ᱠᱚ ᱟᱯᱱᱟᱨᱟᱜ ᱥᱟᱶᱛᱟ ᱨᱮ ᱟᱯᱮ ᱪᱮᱫ ᱞᱮᱠᱟ ᱞᱟᱹᱜᱤᱫ ᱛᱮ ᱥᱮ ᱪᱮᱫᱟᱜ ᱱᱚᱝᱠᱟᱱ ᱠᱟᱹᱢᱤ ᱞᱟᱹᱜᱤᱫ ᱛᱮᱯᱮ ᱞᱟᱦᱟ ᱦᱤᱡᱩᱜ ᱠᱟᱱᱟ? ᱡᱚᱦᱟᱨ ᱢᱟᱨᱟᱝ ᱵᱩᱨᱩ, ᱡᱚᱦᱟᱨ ᱡᱟᱦᱮᱨ ᱟᱭᱳ᱾ ᱤᱧᱟᱹᱜ ᱧᱩᱛᱩᱢ ᱫᱚ ᱥᱤᱛᱟᱢᱚᱱᱤ ᱠᱤᱥᱠᱩ ᱠᱟᱱᱟ, ᱜᱤᱨᱤᱰᱤ ᱡᱮᱞᱟ ᱟᱨ ᱟᱛᱳ ᱫᱚ ᱥᱤᱨᱥᱟ ᱵᱞᱚᱠ᱾ ᱱᱚᱣᱟ ᱟᱞᱮᱭᱟᱜ ᱧᱩᱛᱩᱢ, ᱢᱚᱛᱞᱚᱵ ᱜᱨᱩᱯ ᱨᱮᱱᱟᱜ ᱧᱩᱛᱩᱢ ᱫᱚ ᱯᱷᱩᱞᱳ ᱡᱷᱟᱱᱚ ᱛᱤᱨᱞᱟᱹ ᱱᱟᱦᱟᱪᱟᱨ ᱥᱩᱥᱟᱹᱨ ᱵᱟᱹᱭᱥᱤ ᱠᱟᱱᱟ᱾ ᱱᱚᱣᱟ ᱫᱚ ᱱᱚᱣᱟ ᱞᱟᱹᱜᱤᱫ ᱞᱮ ᱛᱤᱸᱜᱩ ᱠᱟᱫᱟ ᱡᱮ ᱛᱤᱨᱞᱟᱹ ᱠᱷᱚᱱ ᱟᱹᱰᱤ ᱢᱚᱛᱞᱚᱵ ᱱᱟᱦᱟᱪᱟᱨ ᱢᱟ ᱦᱩᱭᱩᱜ ᱠᱟᱱᱟ, ᱟᱨ ᱡᱮᱭᱥᱮ ᱡᱟᱦᱟᱸ ᱛᱮᱜᱮᱢ ᱪᱟᱞᱟᱜᱼᱟ ᱥᱮᱯᱷ ᱵᱟᱞᱮ ᱛᱟᱦᱮᱱ ᱠᱟᱱᱟ᱾ ᱟᱫᱚ ᱚᱱᱟᱛᱮ ᱱᱚᱣᱟ ᱞᱮ ᱥᱚᱪᱟᱣ ᱩᱰᱩᱠ ᱠᱮᱫᱟ ᱡᱮ ᱠᱤ ᱠᱚᱲᱟ ᱜᱤᱫᱽᱨᱟᱹ ᱡᱮᱭᱥᱮ ᱡᱟᱦᱟᱸ ᱛᱮ ᱠᱚᱞᱮᱡᱽ ᱮᱢ ᱪᱟᱞᱟᱜ, ᱪᱟᱦᱮ ᱡᱟᱦᱟᱸ ᱛᱮᱜᱮᱢ ᱪᱟᱞᱟᱜ, ᱛᱚ ᱠᱚᱲᱟ ᱜᱤᱫᱽᱨᱟᱹ ᱫᱚ ᱟᱢ ᱨᱮᱱ ᱵᱚᱭᱦᱟ ᱫᱚ ᱦᱟᱢᱮᱥᱟ ᱫᱚ ᱟᱢ ᱥᱟᱶᱛᱮ ᱫᱚ ᱵᱟᱭ ᱪᱟᱞᱟᱜᱼᱟ ᱛᱚ᱾ ᱟᱫᱚ ᱚᱱᱟᱛᱮ ᱟᱯᱱᱮ ᱟᱯ ᱨᱮᱦᱚᱸ ᱥᱮᱯᱴᱤ ᱦᱩᱭᱩᱜ ᱞᱟᱹᱜᱤᱫ ᱠᱤ ᱠᱷᱩᱫ ᱵᱚᱞᱮ ᱛᱤᱸᱜᱩ ᱦᱩᱭᱩᱜᱼᱟ᱾ ᱟᱨ ᱠᱷᱩᱫ ᱛᱤᱸᱜᱩ ᱦᱩᱭᱩᱜᱼᱟ, ᱚᱱᱟ ᱛᱮᱜᱮ ᱱᱚᱣᱟ ᱞᱮ ᱥᱚᱪᱟᱣ ᱩᱰᱩᱠ ᱠᱮᱫᱟ ᱡᱮ ᱠᱤ ᱟᱵᱚ ᱢᱤᱫᱴᱮᱡ ᱜᱨᱩᱯ ᱵᱚᱱ ᱵᱮᱱᱟᱣ ᱞᱮᱠᱷᱟᱱ, ᱛᱤᱨᱞᱟᱹ ᱜᱨᱩᱯ, ᱫᱚᱞ ᱵᱚᱞ ᱟᱛᱮ ᱠᱟᱢ ᱵᱚᱱ ᱦᱟᱛᱟᱣᱟ᱾ ᱟᱨ ᱡᱟᱦᱟᱸ ᱱᱤᱝᱠᱟᱹ ᱡᱮᱭᱥᱮ ᱡᱟᱦᱟᱸ ᱛᱮᱜᱮ ᱚᱯᱷᱤᱥ ᱠᱚᱢ ᱪᱟᱞᱟᱜᱼᱟ, ᱟᱵᱚᱣᱟᱜ ᱠᱟᱢ ᱫᱷᱟᱱᱫᱟ ᱪᱮᱫ ᱦᱚᱸ ᱱᱤᱝᱠᱟᱹ ᱢᱚᱛᱞᱚᱵ ᱤᱭᱟᱹ ᱨᱮᱫᱚ ᱵᱟᱝ ᱦᱩᱭᱩᱜᱼᱟ, ᱛᱩᱨᱟᱹᱛ ᱫᱚ ᱵᱟᱝ ᱦᱩᱭᱩᱜᱼᱟ᱾ ᱦᱩᱭᱩᱜ ᱠᱟᱱ ᱜᱮᱭᱟ, ᱟᱭᱢᱟ ᱞᱮᱴ ᱠᱟᱛᱮ ᱦᱩᱭᱩᱜ ᱠᱟᱱᱟ᱾ ᱟᱫᱚ ᱱᱚᱣᱟ ᱛᱮᱜᱮ ᱱᱚᱣᱟ ᱪᱤᱡᱽ ᱫᱚ ᱥᱚᱪᱟᱣ ᱩᱰᱩᱠ ᱮᱱᱟ, ᱱᱚᱣᱟ ᱛᱤᱨᱞᱟᱹ ᱜᱨᱩᱯ ᱫᱚ, ᱠᱤ ᱱᱚᱝᱠᱟ ᱵᱚᱱ ᱟᱵᱚ ᱵᱚᱱ ᱮᱱᱛᱮ ᱵᱚᱱ ᱥᱚᱪᱟᱣ ᱩᱰᱩᱠ ᱞᱮᱠᱷᱟᱡ ᱠᱤ ᱟᱨ ᱱᱤᱛᱚᱜ ᱡᱮ ᱨᱚᱲᱚᱜ ᱠᱟᱱ ᱱᱚᱣᱟ ᱪᱮᱱᱮᱞ ᱨᱮ, ᱫᱤᱥᱚᱢ ᱨᱮᱱ ᱛᱤᱱᱟᱹᱜ ᱜᱮ ᱜᱚᱜᱚ ᱛᱟᱠᱚ ᱢᱮᱱᱟᱜ ᱠᱚᱣᱟ, ᱛᱤᱱᱟᱹᱜ ᱡᱮᱞᱮᱠᱟ ᱟᱞᱮ ᱯᱷᱩᱞᱳ ᱡᱷᱟᱱᱚ ᱴᱤᱢ ᱞᱮ ᱵᱮᱱᱟᱣ ᱠᱮᱫᱟ, ᱟᱫᱚ ᱚᱱᱠᱟ ᱜᱮ ᱡᱚᱛᱚ ᱜᱮ ᱯᱷᱩᱞᱳ ᱡᱷᱟᱱᱚ ᱵᱮᱱᱟᱜ ᱯᱮ᱾ ᱟᱨ ᱯᱷᱩᱞᱳ ᱡᱷᱟᱱᱚ ᱵᱮᱱᱟᱣ ᱟᱵᱚᱱ, ᱛᱚᱵᱮ ᱜᱮ ᱱᱤᱛᱚᱜ ᱟᱵᱚᱣᱟᱜ ᱥᱟᱱᱛᱟᱲ ᱥᱚᱢᱟᱡᱽ ᱫᱚ ᱨᱚᱯᱷᱟ ᱨᱩᱣᱟᱹᱲᱚᱜ ᱛᱟᱵᱚᱱᱟ, ᱴᱷᱤᱠ ᱫᱚ ᱦᱩᱭᱩᱜᱼᱟ᱾ ᱠᱟᱦᱮ ᱠᱤ ᱵᱟᱵᱟ ᱛᱟᱠᱚ ᱢᱟ ᱡᱟᱫᱟ ᱫᱚ ᱦᱟᱺᱰᱤ ᱯᱟᱹᱣᱨᱟᱹ ᱠᱚ ᱧᱩᱭᱫᱟ᱾ ᱟᱨ ᱱᱚᱣᱟ ᱪᱮᱱᱮᱞ ᱢᱟᱫᱽᱫᱷᱚᱢ ᱛᱮ ᱱᱚᱜᱼᱚᱭ ᱤᱧ ᱢᱮᱛᱟ ᱯᱮ ᱠᱟᱱᱟ, ᱱᱚᱣᱟ ᱦᱟᱺᱰᱤ ᱯᱟᱹᱣᱨᱟᱹ ᱛᱷᱚᱲᱟ ᱜᱟᱱ ᱠᱚᱢ ᱛᱟᱵᱚᱱ ᱯᱮ, ᱟᱨ ᱚᱞᱚᱜ ᱯᱟᱲᱦᱟᱜ ᱨᱮ ᱞᱟᱦᱟᱜ ᱛᱟᱵᱚᱱ ᱯᱮ᱾ ᱟᱨ ᱵᱟᱠᱷᱟᱡ ᱟᱵᱚ ᱫᱚ ᱱᱚᱝᱠᱟ ᱜᱮ ᱱᱚᱣᱟ ᱡᱷᱟᱲᱠᱷᱚᱸᱰ ᱫᱤᱥᱚᱢ ᱫᱚ ᱰᱩᱵᱩᱡ ᱜᱮᱵᱚᱱ ᱫᱚᱦᱚᱭᱟ᱾ ᱚᱱᱟᱛᱮ ᱱᱚᱣᱟ ᱢᱟᱫᱽᱫᱷᱚᱢ ᱛᱮ ᱛᱤᱦᱤᱧ ᱫᱚ ᱟᱹᱰᱤ ᱟᱪᱪᱷᱟ ᱢᱚᱠᱟ ᱧᱟᱢ ᱟᱠᱟᱱᱟ ᱡᱮ ᱱᱤᱝᱠᱟᱹ ᱢᱟ ᱨᱚᱲ ᱠᱟᱛᱮ ᱦᱚᱸ ᱳᱭᱥᱮ ᱦᱟᱸᱰᱮ ᱱᱟᱰᱮ ᱨᱚᱲ ᱠᱟᱛᱮ ᱫᱚ ᱵᱟᱝ ᱦᱩᱭᱩᱜᱼᱟ᱾ ᱟᱫᱚ ᱱᱚᱣᱟ ᱫᱚ ᱥᱟᱱᱟᱢ ᱦᱚᱲ ᱵᱚᱱ ᱧᱮᱞᱟ᱾ ᱚᱱᱟᱛᱮ ᱱᱚᱣᱟ ᱦᱟᱺᱰᱤ ᱯᱟᱹᱣᱨᱟᱹ ᱜᱮ ᱵᱟᱨ ᱵᱟᱨᱤᱧ ᱨᱚᱲᱟ, ᱦᱟᱺᱰᱤ ᱯᱟᱹᱣᱨᱟᱹ ᱵᱚᱱᱫ ᱛᱟᱵᱚᱱ ᱯᱮ ᱟᱨ ᱟᱹᱠᱤᱞ ᱥᱮᱬᱟᱭ ᱯᱮ᱾ ᱟᱫᱚ ᱱᱤᱛᱚᱜ ᱫᱚ ᱤᱱᱟᱹᱜ ᱜᱤᱧ ᱨᱚᱲᱟ᱾ ᱟᱪᱪᱷᱟ ᱫᱤᱫᱤ, ᱟᱨᱦᱚᱸᱧ ᱠᱩᱞᱤ ᱢᱮᱭᱟ, ᱡᱮᱞᱮᱠᱟ ᱟᱵᱚᱣᱟᱜ ᱥᱟᱶᱛᱟ ᱨᱮ ᱧᱮᱞᱚᱜᱼᱟ ᱡᱮ ᱥᱚᱦᱚᱨ ᱵᱟᱡᱟᱨ ᱨᱮ ᱛᱟᱦᱮᱱ ᱛᱩᱞᱩᱡ ᱨᱮᱦᱚᱸ ᱟᱵᱚᱨᱮᱱ ᱛᱤᱨᱞᱟᱹ ᱠᱚ ᱥᱮ ᱫᱤᱫᱤ ᱛᱟᱠᱚ ᱪᱮᱛᱟᱱ ᱨᱮ ᱪᱷᱟᱹᱛᱤᱠ ᱡᱟᱹᱛᱤ ᱟᱛᱮ ᱟᱹᱰᱤ ᱵᱟᱹᱲᱛᱤ ᱠᱟᱭ ᱟᱹᱰᱤ ᱡᱟᱭᱜᱟ ᱨᱮ ᱧᱮᱞᱚᱜ ᱛᱟᱦᱮᱱᱟ, ᱡᱟᱦᱟᱸ ᱱᱟᱦᱟᱪᱟᱨ ᱦᱩᱭᱩᱜ ᱛᱟᱦᱮᱱᱟ᱾ ᱟᱹᱠᱷᱤᱨ ᱱᱚᱣᱟ ᱨᱮ ᱠᱟᱹᱴᱤᱡ ᱵᱩᱡᱷᱟᱹᱜᱼᱟ ᱯᱟᱞᱮᱱ, ᱚᱱᱟ ᱜᱷᱚᱴᱚᱱ ᱡᱟᱦᱟᱸᱭ ᱪᱮᱛᱟᱱ ᱨᱮ ᱜᱷᱚᱴᱟᱜ ᱠᱟᱱᱟ, ᱩᱱᱠᱩ ᱠᱟᱹᱦᱤ ᱱᱟ ᱠᱟᱹᱦᱤ ᱟᱠᱚᱣᱟᱜ ᱦᱚᱸ ᱜᱟᱹᱞᱛᱤ ᱛᱟᱦᱮᱱᱟ᱾ ᱪᱷᱟᱹᱛᱤᱠ ᱠᱚ ᱥᱟᱶ ᱚᱱᱠᱟ ᱱᱮᱛᱟᱨ ᱡᱟᱦᱟᱸ ᱧᱮᱞᱚᱜ ᱠᱟᱱᱟ, ᱫᱩᱞᱟᱹᱲ ᱥᱟᱹᱜᱟᱹᱭ ᱥᱮ ᱱᱚᱝᱠᱟ ᱠᱟᱛᱮ ᱛᱟᱦᱮᱱᱚᱜ ᱠᱟᱱᱟ, ᱛᱚ ᱱᱚᱣᱟ ᱠᱚᱫᱚ ᱦᱟᱸᱜ ᱪᱮᱫ ᱞᱮᱠᱟ ᱨᱮᱯᱮ ᱟᱠᱚᱴ ᱫᱟᱨᱟᱢᱟ? ᱱᱚᱣᱟ ᱫᱚ ᱡᱮ ᱱᱤᱛᱚᱜ ᱮᱢ ᱨᱚᱲ ᱠᱮᱫᱟ ᱴᱟ ᱠᱤ ᱫᱩᱞᱟᱹᱲ ᱥᱟᱹᱜᱟᱹᱭ ᱟᱨ ᱵᱟᱡᱟᱨ ᱠᱚᱨᱮ ᱛᱟᱦᱮᱱ ᱦᱩᱭᱩᱜ ᱠᱟᱱᱟ, ᱱᱚᱣᱟ ᱫᱚ ᱠᱟᱹᱦᱤ ᱱᱟ ᱠᱟᱹᱦᱤ ᱢᱚᱛᱞᱚᱵ ᱠᱷᱩᱫ ᱨᱮᱦᱚᱸ ᱜᱟᱹᱞᱛᱤ ᱫᱚ ᱛᱟᱦᱮᱱ ᱠᱟᱱ ᱜᱮᱭᱟ᱾ ᱮᱭᱥᱮ ᱫᱚ ᱵᱟᱝ ᱠᱟᱱᱟ ᱠᱤ ᱢᱤᱫᱴᱮᱡ ᱠᱚᱲᱟᱣᱟᱜ ᱜᱟᱹᱞᱛᱤ ᱠᱟᱱᱟ, ᱠᱩᱲᱤ ᱠᱚᱲᱟ ᱵᱟᱱᱟᱨᱟᱜ ᱜᱟᱹᱞᱛᱤ ᱛᱮᱜᱮ ᱱᱚᱣᱟ ᱫᱚ ᱦᱩᱭᱩᱜ ᱠᱟᱱᱟ᱾ ᱚᱱᱟ ᱛᱮᱜᱮ ᱱᱚᱣᱟ ᱪᱤᱡᱽ ᱫᱚ ᱦᱩᱭᱩᱜ ᱠᱟᱱᱟ᱾ ᱛᱤᱦᱤᱧ ᱦᱟᱸᱰᱮᱢ ᱟᱸᱡᱚᱢᱟ ᱜᱷᱚᱴᱱᱟ ᱦᱩᱭᱱᱟ, ᱱᱟᱰᱮᱢ ᱟᱸᱡᱚᱢᱟ ᱜᱷᱚᱴᱱᱟ ᱦᱩᱭᱱᱟ, ᱢᱚᱛᱞᱚᱵ ᱵᱚᱦᱩᱛ ᱡᱟᱭᱜᱟ ᱨᱮ ᱠᱟᱱᱟ᱾ ᱟᱨ ᱡᱟᱫᱟ ᱠᱟᱛᱮ ᱢᱟ ᱱᱚᱣᱟ ᱡᱟᱛᱨᱟ ᱯᱟᱛᱟ, ᱢᱮᱞᱟ ᱴᱷᱮᱞᱟ ᱛᱮᱜᱮ ᱱᱚᱣᱟ ᱫᱚ ᱦᱩᱭᱩᱜ ᱠᱟᱱᱟ᱾ ᱟᱜᱟᱨ ᱛᱤᱦᱤᱧ ᱡᱮᱭᱥᱮ ᱫᱤᱠᱩ ᱠᱚ ᱪᱟᱞᱟᱜ ᱠᱟᱱᱟ ᱱᱤᱛᱚᱜ ᱚᱨᱠᱮᱥᱴᱨᱟ ᱠᱚ ᱩᱫᱩᱜ ᱫᱟ, ᱪᱮᱫ ᱚᱨᱠᱮᱥᱴᱨᱟ ᱨᱮ ᱠᱩᱲᱤ ᱜᱤᱫᱽᱨᱟᱹ ᱠᱚ ᱥᱟᱢᱤᱞᱚᱜ ᱠᱟᱱᱟ? ᱵᱟᱝᱜᱮ᱾ ᱤᱧ ᱫᱚ ᱮᱱᱛᱮᱫ ᱛᱤᱦᱤᱧ ᱫᱷᱟᱹᱨᱤᱡ ᱫᱚ ᱵᱟᱹᱧ ᱧᱮᱞ ᱠᱟᱜ ᱠᱚᱣᱟ᱾ ᱟᱫᱚ ᱱᱚᱝᱠᱟ ᱜᱮ ᱟᱜᱟᱨ ᱟᱵᱚ ᱛᱤᱦᱤᱧ ᱡᱟᱛᱨᱟ ᱯᱟᱛᱟ ᱵᱚᱱ ᱵᱚᱱᱫ ᱞᱮᱠᱷᱟᱱ, ᱟᱨ ᱵᱟᱵᱚᱱ ᱵᱚᱱᱫ ᱨᱮᱦᱚᱸ ᱟᱜᱟᱨ ᱠᱚᱲᱟ ᱜᱤᱫᱽᱨᱟᱹ ᱢᱚᱛᱚ ᱜᱮᱯᱮ ᱧᱮᱞ ᱞᱮᱠᱷᱟᱱ ᱪᱮᱫ ᱫᱤᱠᱠᱟᱛ ᱦᱮᱱᱟᱝᱟ? ᱛᱤᱦᱤᱧ ᱫᱷᱟᱹᱨᱤᱡ ᱫᱚ ᱤᱧ ᱫᱚ ᱵᱟᱹᱧ ᱟᱸᱡᱚᱢ ᱠᱟᱫᱟ ᱢᱮᱱᱛᱮ ᱜᱮ ᱡᱟᱛᱨᱟ ᱚᱨᱠᱮᱥᱴᱨᱟ ᱨᱮ ᱟᱭᱳ ᱠᱚ ᱥᱟᱹᱢᱤᱞᱚᱜ ᱠᱟᱱᱟ, ᱫᱤᱠᱩ ᱟᱭᱳ᱾ ᱟᱫᱚ ᱟᱵᱚ ᱢᱟ ᱛᱤᱦᱤᱧ ᱢᱟ ᱠᱟᱹᱴᱤᱡ ᱠᱟᱹᱴᱤᱡ ᱜᱤᱫᱽᱨᱟᱹ ᱞᱮᱞᱮ ᱵᱚᱱ ᱪᱟᱞᱟᱜ ᱠᱟᱱᱟ, ᱟᱭᱳ ᱦᱚᱸ ᱠᱟᱹᱴᱤᱡ ᱠᱟᱹᱴᱤᱡ ᱢᱚᱛᱞᱚᱵ ᱵᱟᱞᱮ ᱜᱤᱫᱽᱨᱟᱹ ᱞᱮ ᱠᱟᱛᱮ ᱦᱚᱸ ᱡᱟᱛᱨᱟ ᱯᱟᱛᱟ ᱨᱮ ᱛᱤᱱᱟᱹᱜ ᱨᱟᱵᱟᱝ ᱠᱟᱱᱟ, ᱪᱟᱦᱮ ᱥᱤᱛᱩᱝ ᱨᱟᱵᱟᱝ ᱫᱟᱜ ᱪᱮᱫ ᱦᱚᱸ ᱵᱟᱠᱚ ᱵᱩᱡᱽ ᱫᱟ᱾ ᱟᱨ ᱠᱚ ᱪᱟᱞᱟᱜ ᱠᱟᱱ ᱛᱟᱵᱚᱱᱟ ᱛᱤᱨᱞᱟᱹ ᱠᱚ᱾ ᱟᱫᱚ ᱱᱩᱠᱩ ᱞᱟᱹᱜᱤᱫ ᱱᱚᱣᱟ ᱢᱮᱥᱮᱡᱽ ᱜᱤᱧ ᱠᱩᱞᱟ ᱠᱤ ᱵᱟᱝ, ᱱᱚᱣᱟ ᱪᱤᱡᱽ ᱫᱚ ᱵᱟᱹᱜᱤ ᱯᱮ, ᱱᱚᱣᱟ ᱪᱤᱡᱽ ᱫᱚ ᱢᱚᱡᱽ ᱪᱤᱡᱽ ᱫᱚ ᱵᱟᱝ ᱠᱟᱱᱟ᱾ ᱟᱵᱚ ᱥᱟᱶᱛᱮ ᱟᱭᱢᱟ ᱞᱮᱠᱟᱱ ᱜᱷᱚᱴᱱᱟ ᱜᱷᱟᱴᱟᱜ ᱠᱟᱱᱟ, ᱠᱟᱦᱮ ᱠᱤ ᱡᱟᱦᱟᱸᱢ ᱪᱟᱞᱟᱜ ᱠᱟᱱᱟ, ᱵᱟᱨ ᱯᱮ ᱦᱚᱲᱮᱢ ᱫᱮᱡ ᱠᱟᱱᱟ, ᱮᱠᱥᱤᱰᱮᱱᱴ ᱦᱚᱸ ᱦᱩᱭᱩᱜ ᱠᱟᱱᱟ, ᱪᱟᱦᱮ ᱟᱨ ᱵᱚᱦᱩᱛ ᱞᱮᱠᱟᱱᱟᱜ᱾ ᱤᱱᱟᱹᱜ ᱜᱮ ᱪᱮᱫ ᱤᱧ ᱨᱚᱲᱟ ᱮᱱᱛᱮ, ᱤᱱᱠᱟᱹ ᱫᱚ ᱠᱷᱩᱞᱟᱹᱢ ᱠᱷᱩᱞᱟᱹ ᱫᱚ ᱵᱟᱹᱧ ᱨᱚᱲ ᱮᱫᱟ, ᱞᱮᱠᱤᱱ ᱟᱸᱡᱚᱢ ᱠᱟᱛᱮ ᱯᱮ ᱵᱩᱡᱽ ᱦᱟᱸᱜ ᱠᱤ ᱪᱮᱫ ᱜᱤᱧ ᱨᱚᱲᱤᱧ ᱢᱮᱱᱮᱫ ᱠᱟᱱ ᱛᱟᱦᱮᱱᱟ᱾ ᱟᱫᱚ ᱚᱱᱟᱛᱮ ᱱᱚᱣᱟ ᱪᱤᱡᱽ ᱫᱚ, ᱱᱚᱣᱟ ᱡᱟᱛᱨᱟ ᱯᱟᱛᱟ ᱫᱚ ᱤᱧ ᱠᱷᱚᱱ ᱫᱚ ᱮᱠᱫᱚᱢ ᱵᱤᱨᱳᱫᱷ ᱜᱮᱭᱟ᱾ ᱤᱧ ᱠᱷᱚᱱ ᱫᱚ ᱵᱤᱨᱳᱫᱷ ᱜᱮᱭᱟ ᱡᱮ ᱠᱤ ᱱᱚᱣᱟ ᱫᱚ ᱵᱚᱱᱫᱚᱜ ᱪᱟᱹᱦᱤ᱾ ᱟᱨ ᱵᱚᱱᱫ ᱞᱮᱠᱷᱟᱱ ᱜᱮ ᱟᱵᱚ ᱫᱚ ᱥᱟᱹᱦᱤ ᱨᱟᱥᱛᱟ ᱨᱮᱵᱚᱱ ᱦᱤᱡᱩᱜᱼᱟ ᱦᱚᱲ ᱦᱚᱯᱚᱱ ᱫᱚ᱾ ᱟᱨ ᱚᱱᱟ ᱛᱮᱜᱮ ᱛᱤᱦᱤᱧ ᱵᱚᱱ ᱰᱩᱵᱟᱹᱣ ᱪᱟᱵᱟᱣ ᱠᱟᱱᱟ, ᱦᱟᱺᱰᱤ ᱯᱟᱹᱣᱨᱟᱹ ᱟᱨ ᱡᱟᱛᱨᱟ ᱯᱟᱛᱟ ᱛᱮᱵᱚᱱ ᱰᱩᱵᱟᱹᱣ ᱪᱟᱵᱟᱣ ᱠᱟᱱᱟ᱾ ᱟᱫᱚ ᱱᱚᱣᱟ ᱜᱮ ᱤᱧ ᱫᱚᱧ ᱨᱚᱲᱟ, ᱯᱩᱨᱟᱹ ᱫᱤᱥᱚᱢ ᱨᱮᱱ ᱛᱤᱱᱟᱹᱜ ᱵᱚᱱ ᱧᱮᱞ ᱟᱯᱮ, ᱛᱤᱱᱟᱹᱜ ᱯᱮ ᱧᱮᱞᱮᱫ ᱠᱟᱱᱟ, ᱱᱚᱣᱟ ᱪᱤᱡᱽ ᱫᱚ ᱵᱚᱱᱫ ᱛᱟᱵᱚᱱ ᱯᱮ, ᱛᱟᱠᱤ ᱟᱵᱚ ᱢᱚᱡᱽ ᱰᱟᱦᱟᱨ ᱨᱮᱵᱚᱱ ᱛᱟᱲᱟᱢ ᱢᱟ᱾ ᱟᱨ ᱮᱥᱯᱤ ᱰᱤᱮᱥᱯᱤ ᱤᱱᱟᱹᱜ ᱯᱮ ᱢᱮᱱᱫᱟ ᱵᱟᱱᱟᱜ ᱠᱟᱱᱟ ᱠᱚ, ᱚᱱᱟ ᱫᱚ ᱪᱤᱠᱟᱹᱛᱮ ᱟᱵᱚ ᱫᱚ ᱵᱟᱵᱚᱱ ᱵᱟᱱᱟᱜ ᱛᱮ? ᱠᱤᱭᱩᱸᱠᱤ ᱦᱟᱺᱰᱤ ᱟᱵᱚ ᱴᱷᱮᱱ ᱢᱮᱱᱟᱜᱼᱟ, ᱦᱟᱺᱰᱤ ᱛᱚᱞ ᱟᱠᱟᱫ ᱵᱚᱱᱟᱭ, ᱚᱱᱟᱛᱮ ᱛᱮᱦᱮᱧ ᱵᱟᱵᱚᱱ ᱵᱟᱱᱟᱣ ᱫᱟᱲᱮᱭᱟᱜ ᱠᱟᱱᱟ᱾ ᱜᱤᱫᱽᱨᱟᱹ ᱱᱤᱛᱚᱜ ᱠᱟᱹᱴᱤᱡ ᱠᱟᱹᱴᱤᱡ ᱩᱢᱮᱨ ᱨᱮ ᱦᱟᱺᱰᱤ ᱛᱟᱹᱨᱤ ᱨᱮᱠᱚ ᱰᱩᱵᱩᱡ ᱠᱚᱜ ᱠᱟᱱᱟ, ᱯᱟᱲᱦᱟᱣ ᱞᱤᱠᱷᱟᱹᱣ ᱫᱚ ᱵᱟᱠᱚ ᱫᱷᱮᱭᱟᱱᱟᱜ ᱠᱟᱱᱟ᱾ ᱟᱫᱚ ᱪᱤᱠᱟᱹᱛᱮ ᱢᱟᱨᱟᱝ ᱦᱚᱲᱮᱢ ᱵᱟᱱᱟᱜᱼᱟ? ᱟᱫᱚᱢ ᱢᱮᱱᱟ ᱫᱤᱠᱩ ᱜᱮᱠᱚ ᱵᱟᱱᱟᱜ ᱠᱟᱱᱟ ᱦᱟᱨ ᱡᱟᱭᱜᱟ ᱨᱮ, ᱦᱟᱸᱰᱮ ᱱᱟᱸᱰᱮ ᱵᱚᱞᱮ ᱢᱟᱨᱟᱝ ᱢᱟᱨᱟᱝ ᱥᱟᱦᱮᱵᱽ᱾ ᱟᱫᱚ ᱟᱵᱚ ᱢᱟᱪᱚᱝ ᱯᱟᱲᱦᱟᱜ ᱟᱵᱚᱱ ᱛᱚᱵᱮ ᱛᱮᱵᱚᱱ ᱵᱟᱱᱟᱜᱼᱟ᱾ ᱦᱮᱸ, ᱟᱨ ᱱᱤᱛᱚᱜ ᱡᱟᱦᱟᱸᱭ ᱠᱚ ᱯᱟᱲᱦᱟᱜ ᱠᱟᱱ ᱛᱟᱵᱚᱱᱟ, ᱢᱚᱱᱮ ᱫᱷᱮᱭᱟᱱ ᱞᱟᱜᱟᱣ ᱠᱟᱛᱮ, ᱩᱱᱠᱩ ᱠᱚ ᱵᱟᱱᱟᱜ ᱠᱟᱱ ᱜᱮᱭᱟ᱾ ᱪᱮᱠᱟ? ᱰᱤᱥᱤ ᱵᱟᱹᱱᱩᱜ ᱠᱚᱣᱟ, ᱮᱥᱯᱤ ᱵᱟᱹᱱᱩᱜ ᱠᱚᱣᱟ ᱟᱵᱚᱣᱟᱜ ᱤᱭᱟᱹ ᱨᱮ, ᱥᱚᱢᱟᱡᱽ ᱨᱮ ᱢᱮᱱᱟᱜ ᱠᱚᱜᱮᱭᱟ᱾ ᱟᱫᱚ ᱚᱱᱠᱟ ᱜᱮ ᱱᱤᱛᱚᱜ ᱱᱚᱣᱟ ᱢᱮᱥᱮᱡᱽ ᱤᱧ ᱠᱩᱞ ᱫᱟ ᱠᱤ ᱯᱟᱲᱦᱟᱜ ᱯᱮ ᱟᱨ ᱱᱚᱣᱟ ᱠᱚ ᱢᱟᱨᱟᱝ ᱢᱟᱨᱟᱝ ᱯᱚᱫᱽ ᱟᱯᱱᱟᱣ ᱛᱟᱵᱚᱱ ᱯᱮ ᱟᱨ ᱦᱟᱺᱰᱤ ᱯᱟᱹᱣᱨᱟᱹ ᱵᱟᱹᱜᱤ ᱯᱮ ᱟᱨ ᱡᱟᱛᱨᱟ ᱯᱟᱛᱟ ᱵᱟᱹᱜᱤ ᱯᱮ, ᱛᱚᱵᱮ ᱜᱮ ᱱᱚᱣᱟ ᱪᱤᱡᱽ ᱫᱚ ᱟᱵᱚ ᱫᱚᱵᱚᱱ ᱦᱟᱹᱥᱤᱞ ᱫᱟᱲᱮᱭᱟᱜᱼᱟ᱾ ᱟᱨ ᱵᱟᱝ ᱛᱚ ᱠᱟᱵᱷᱤ ᱵᱷᱤ ᱵᱟᱝ ᱦᱩᱭᱩᱜᱼᱟ ᱡᱮ ᱵᱟᱝ ᱦᱟᱹᱥᱤᱞᱚᱜᱼᱟ᱾ ᱟᱫᱚ ᱢᱟ ᱱᱚᱣᱟ ᱱᱤᱱᱟᱹᱜ ᱟᱭᱢᱟ ᱰᱷᱮᱨ ᱢᱮᱥᱮᱡᱽ ᱤᱧ ᱠᱩᱞ ᱠᱮᱫᱟ ᱟᱨ ᱧᱮᱞ ᱛᱟᱵᱚᱱ ᱯᱮ᱾ ᱟᱫᱚ ᱱᱚᱣᱟ ᱨᱚᱲ ᱠᱟᱛᱮ ᱜᱤᱧ ᱢᱩᱪᱟᱹᱫ ᱮᱫᱟ᱾ ᱡᱚᱛᱚ ᱠᱷᱚᱱ ᱡᱚᱦᱟᱨ᱾ ᱟᱹᱰᱤ ᱟᱹᱰᱤ ᱥᱟᱨᱦᱟᱣ ᱫᱤᱫᱤ᱾ ᱵᱚᱱ ᱧᱮᱞ ᱠᱮᱜᱼᱟ ᱡᱮ ᱱᱚᱰᱮ ᱜᱤᱨᱤᱰᱤ ᱡᱤᱞᱟ ᱨᱮᱦᱚᱸ ᱛᱤᱦᱤᱧ ᱛᱤᱨᱞᱟᱹ ᱠᱚ ᱚᱠᱟ ᱞᱮᱠᱟᱛᱮ ᱱᱮᱭᱟᱭ ᱠᱚ ᱧᱟᱢ ᱫᱟᱲᱮ ᱥᱮ ᱛᱤᱨᱞᱟᱹ ᱠᱚᱣᱟᱜ ᱩᱛᱱᱟᱹᱣ ᱚᱠᱟ ᱞᱮᱠᱟᱛᱮ ᱦᱩᱭ ᱫᱟᱲᱮ, ᱚᱱᱟ ᱤᱫᱤ ᱠᱟᱛᱮ ᱛᱤᱦᱤᱧ ᱜᱤᱨᱤᱰᱤ ᱡᱤᱞᱟ ᱨᱮ ᱯᱷᱩᱞᱳ ᱡᱷᱟᱱᱚ ᱛᱤᱨᱞᱟᱹ ᱱᱟᱦᱟᱪᱟᱨ ᱥᱩᱥᱟᱹᱨ ᱵᱟᱹᱭᱥᱤ ᱤᱫᱤ ᱠᱟᱛᱮ ᱢᱤᱫ ᱜᱚᱱᱚᱴᱷᱚᱱ ᱥᱮ ᱢᱤᱫ ᱥᱚᱝᱜᱚᱴᱷᱚᱱ ᱠᱚ ᱛᱮᱭᱟᱨ ᱠᱮᱜᱼᱟ ᱱᱚᱣᱟ ᱜᱤᱨᱤᱰᱤ ᱡᱤᱞᱟ ᱨᱮᱱ ᱛᱤᱨᱞᱟᱹ ᱠᱚ᱾ ᱥᱟᱶᱛᱮ ᱱᱚᱣᱟ ᱧᱮᱞᱚᱜ ᱠᱟᱱᱟ ᱡᱮ ᱛᱤᱨᱞᱟᱹ ᱠᱚ ᱪᱮᱛᱟᱱ ᱨᱮ ᱟᱹᱰᱤ ᱵᱟᱹᱲᱛᱤ ᱠᱟᱭᱛᱮ ᱟᱵᱚᱣᱟᱜ ᱡᱟᱦᱟᱸ ᱧᱤᱫᱟᱹ ᱡᱟᱛᱨᱟ, ᱱᱚᱰᱮ ᱟᱹᱰᱤ ᱵᱟᱹᱲᱛᱤ ᱠᱟᱭᱛᱮ ᱜᱷᱚᱴᱚᱱᱟ ᱜᱷᱚᱴᱟᱜ ᱠᱟᱱᱟ᱾ ᱛᱚ ᱚᱱᱟ ᱤᱫᱤ ᱠᱟᱛᱮ ᱱᱚᱰᱮ ᱜᱤᱨᱤᱰᱤᱦ ᱡᱤᱞᱟ ᱨᱮᱱ ᱛᱤᱨᱞᱟᱹ ᱠᱚᱦᱚᱸ ᱱᱚᱣᱟ ᱧᱤᱫᱟᱹ ᱡᱟᱛᱨᱟ ᱫᱚᱠᱚ ᱵᱤᱨᱳᱫᱷᱮᱜᱼᱟ᱾ ᱥᱟᱶᱛᱮ ᱠᱚ ᱢᱮᱱᱮᱜᱼᱟ ᱡᱮ ᱪᱷᱟᱹᱛᱤᱠ ᱡᱟᱹᱛᱤ ᱠᱚ ᱚᱠᱟ ᱞᱮᱠᱟ ᱚᱨᱠᱮᱥᱴᱨᱟ ᱠᱚ ᱩᱫᱩᱜᱟ, ᱚᱸᱰᱮ ᱡᱮ ᱟᱠᱚᱨᱮᱱ ᱠᱩᱲᱤ ᱦᱚᱯᱚᱱ ᱥᱮ ᱟᱠᱚᱨᱮᱱ ᱜᱚᱜᱚ ᱡᱚᱱᱟ ᱠᱚ ᱵᱟᱝ ᱠᱚ ᱧᱮᱞᱮᱜᱼᱟ, ᱚᱱᱠᱟ ᱜᱮ ᱡᱩᱫᱤ ᱡᱟᱦᱟᱸ ᱨᱮ ᱡᱟᱛᱨᱟ ᱦᱩᱭᱩᱜᱼᱟ, ᱮᱱᱠᱷᱟᱱ ᱚᱸᱰᱮ ᱠᱩᱲᱤ ᱠᱚ ᱥᱮ ᱵᱟᱝ ᱛᱤᱨᱞᱟᱹ ᱠᱚ ᱡᱮᱢᱚᱱ ᱥᱟᱱᱛᱷᱟᱞᱤ ᱡᱟᱛᱨᱟ ᱨᱮᱦᱚᱸ ᱡᱮᱢᱚᱱ ᱟᱞᱚ ᱠᱚ ᱥᱮᱞᱮᱫᱚᱜ ᱢᱟ, ᱱᱚᱝᱠᱟᱱ ᱠᱮᱴᱮᱡ ᱡᱟᱦᱟᱱ ᱱᱤᱭᱚᱢ ᱵᱮᱱᱟᱣ ᱞᱟᱹᱠᱛᱤ ᱠᱟᱱᱟ, ᱡᱟᱛᱮ ᱟᱵᱚᱨᱮᱱ ᱥᱟᱱᱛᱟᱲ ᱥᱚᱢᱟᱡᱽ ᱨᱮᱱ ᱛᱤᱨᱞᱟᱹ ᱠᱚ ᱥᱮ ᱠᱩᱲᱤ ᱡᱚᱱᱟ ᱠᱚ ᱡᱟᱛᱮ ᱥᱩᱨᱚᱠᱪᱷᱤᱛ ᱠᱚ ᱛᱟᱦᱮᱸ ᱫᱟᱲᱮᱜ, ᱩᱱᱠᱩ ᱪᱮᱛᱟᱱ ᱨᱮ ᱱᱚᱝᱠᱟᱱ ᱱᱟᱦᱟᱪᱟᱨ ᱡᱟᱛᱮ ᱟᱞᱚ ᱦᱩᱭᱩᱜ᱾ ᱱᱚᱝᱠᱟᱱ ᱠᱷᱚᱵᱚᱨ ᱧᱮᱞ ᱞᱟᱹᱜᱤᱫ ᱛᱮ ᱟᱯᱮ ᱧᱮᱞ ᱟᱠᱟᱫ ᱛᱟᱦᱮᱱ ᱯᱮ ᱫᱤᱱᱟᱹᱢ ᱦᱤᱞᱳᱜ ᱥᱟᱱᱛᱷᱟᱞᱤ GRD news ᱨᱮ᱾ ᱟᱨᱦᱚᱸ ᱱᱤᱝᱠᱟ ᱜᱮᱵᱚᱱ ᱧᱟᱯᱟᱢᱟ ᱱᱟᱣᱟ ᱱᱟᱣᱟ ᱠᱷᱚᱵᱚᱨ ᱟᱛᱮ᱾ ᱢᱟ ᱮᱱ ᱯᱟᱦᱴᱟ ᱥᱮᱫ ᱠᱷᱚᱱ ᱡᱚᱦᱟᱨ᱾